ᱥᱩᱨ ᱥᱟᱺᱜᱤᱧ ᱠᱷᱚᱱ ᱵᱚᱱ ᱥᱚᱦᱚᱨ ᱥᱮᱴᱮᱨ ᱠᱟᱱ ᱡᱚᱛᱚ ᱥᱤᱫᱩ ᱠᱟᱹᱱᱦᱩ ᱵᱟᱨᱟᱵᱟᱨᱤ, ᱥᱤᱫᱩ ᱠᱟᱹᱱᱦᱩ ᱨᱩᱯ ᱛᱮᱵᱚᱱ ᱫᱩᱲᱩᱵ ᱠᱟᱱ ᱡᱚᱛᱚ ᱵᱟᱵᱟ ᱛᱟᱠᱚ, ᱯᱷᱩᱞᱳ ᱡᱷᱟᱱᱚ ᱨᱩᱯ ᱛᱮᱵᱚᱱ ᱱᱚᱰᱮ ᱵᱚᱱ ᱦᱮᱡ ᱟᱠᱟᱱ ᱜᱚᱜᱚ ᱛᱟᱠᱚ, ᱵᱤᱴᱤ ᱛᱟᱠᱚ, ᱪᱟᱸᱫ ᱵᱷᱟᱭᱨᱚ ᱨᱩᱯ ᱛᱮ ᱱᱚᱰᱮ ᱵᱚᱱ ᱦᱮᱡ ᱟᱠᱟᱱ ᱡᱚᱛᱚ ᱫᱟᱫᱟ ᱛᱟᱠᱚ, ᱵᱟᱹᱵᱩ ᱛᱟᱠᱚ, ᱟᱨ ᱥᱟᱶᱛᱮ ᱱᱚᱣᱟ ᱢᱟᱱᱚᱛ ᱢᱟᱹᱪᱤ ᱨᱮᱠᱚ ᱫᱩᱲᱩᱵ ᱠᱟᱱ ᱡᱚᱛᱚ ᱢᱟᱱᱚᱛ ᱯᱮᱲᱟ ᱠᱚ, ᱡᱚᱛᱚ ᱠᱚᱜᱮ ᱤᱧ ᱥᱮᱫ ᱠᱷᱚᱱ ᱦᱩᱞ ᱡᱚᱦᱟᱨ, ᱦᱤᱨᱞᱟᱹ ᱢᱟᱨᱟᱝ ᱵᱩᱨᱩ᱾ ᱡᱟᱹᱯᱤᱫ ᱟᱵᱚᱱ ᱥᱮ ᱪᱮᱫ? ᱵᱟᱵᱚᱱ ᱡᱟᱹᱯᱤᱫᱟ᱾ ᱱᱚᱰᱮ ᱡᱚᱛᱚ ᱠᱚ ᱞᱟᱦᱟᱨᱮ ᱡᱟᱦᱟᱱᱟᱜ ᱥᱤᱠᱷᱱᱟᱹᱛ ᱧᱟᱢ ᱞᱟᱹᱜᱤᱫ ᱵᱚᱱ ᱦᱮᱡ ᱠᱟᱱᱟ, ᱦᱟᱹᱴᱤᱧ ᱞᱟᱹᱜᱤᱫ ᱵᱚᱱ ᱦᱮᱡ ᱠᱟᱱᱟ, ᱵᱟᱰᱟᱭ ᱡᱚᱝ ᱞᱟᱹᱜᱤᱫ ᱵᱚᱱ ᱦᱮᱡ ᱠᱟᱱᱟ᱾ ᱛᱚ ᱡᱚᱛᱚ ᱠᱷᱚᱱ ᱞᱟᱦᱟᱨᱮ ᱢᱤᱫ ᱫᱚᱢ ᱡᱚᱛᱚ ᱦᱚᱲ ᱴᱷᱮᱱ ᱢᱤᱫᱴᱮᱱ ᱟᱨᱫᱟᱥ ᱠᱤ ᱡᱚᱛᱚ ᱦᱚᱲ ᱡᱳᱨ ᱛᱮᱵᱚᱱ ᱦᱚᱦᱚᱭᱟ, ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱨᱚᱲ ᱫᱚ ᱚᱠᱟᱭᱮᱱᱟ? ᱜᱚᱜᱚ ᱛᱟᱠᱚ ᱟᱯᱮ ᱠᱚᱛᱮ, ᱵᱚᱭᱦᱟ ᱢᱮᱱᱟᱜ ᱠᱚ ᱡᱚᱛᱚ ᱢᱤᱫ ᱫᱚᱢ ᱡᱚᱛᱚ ᱦᱚᱲ ᱛᱤ ᱛᱩᱞ ᱠᱟᱛᱮ ᱢᱟ, ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱢᱟᱨᱟᱝ ᱵᱩᱨᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱡᱟᱦᱮᱨ ᱟᱭᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱡᱟᱦᱮᱨ ᱟᱭᱳ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱱᱚᱣᱟ ᱫᱟᱲᱮ ᱫᱚ ᱦᱟᱢᱮᱥᱟ ᱛᱟᱦᱮᱱ ᱫᱚᱨᱠᱟᱨ᱾ ᱱᱚᱣᱟ ᱨᱚᱲ ᱫᱟᱲᱮ, ᱱᱚᱣᱟ ᱵᱟᱰᱟᱭ ᱫᱟᱲᱮ, ᱡᱚᱵ ᱡᱚᱵ᱾ ᱪᱮᱫᱟᱜ ᱥᱮ ᱱᱚᱝᱠᱟ ᱛᱷᱤᱨ ᱛᱷᱟᱨ ᱛᱟᱦᱮᱸ ᱠᱟᱛᱮ ᱦᱚᱸ ᱵᱟᱝ ᱦᱩᱭᱩᱜᱼᱟ᱾ ᱱᱤᱛ ᱯᱮ ᱧᱮᱞᱮᱫ ᱠᱚᱜᱮ ᱵᱟᱹᱭᱨᱤ ᱜᱚᱴᱟ ᱠᱚ ᱛᱮᱱᱟᱛ ᱠᱟᱱᱟ ᱦᱟᱸᱜ᱾ ᱟᱨ ᱟᱵᱚ ᱫᱚ ᱡᱚᱵ ᱢᱚᱱ ᱛᱚᱵ ᱡᱚᱵ ᱡᱚᱵ ᱦᱚᱦᱚ ᱢᱮᱱᱟᱜᱼᱟ, ᱡᱚᱵ ᱡᱚᱵ ᱥᱚᱢᱟᱡᱽ ᱞᱟᱹᱜᱤᱫ ᱠᱚ ᱦᱚᱦᱚ ᱵᱚᱱᱟ, ᱥᱮ ᱡᱚᱵ ᱡᱚᱵ ᱥᱚᱢᱟᱡᱽ ᱞᱟᱹᱜᱤᱫ ᱚᱱᱠᱟ ᱫᱟᱣ ᱵᱚᱱ ᱧᱟᱢᱟ ᱨᱚᱲ ᱨᱮᱭᱟᱜ, ᱞᱟᱹᱲᱦᱟᱹᱭ ᱨᱮᱭᱟᱜ, ᱞᱟᱦᱟᱜ ᱨᱮᱭᱟᱜ᱾ ᱛᱚ ᱡᱚᱛᱚ ᱜᱚᱜᱚ ᱛᱟᱠᱚ ᱴᱷᱮᱱ ᱱᱮᱦᱚᱨ, ᱡᱚᱛᱚ ᱵᱟᱵᱟ ᱛᱟᱠᱚ ᱴᱷᱮᱱ ᱱᱮᱦᱚᱨ, ᱡᱚᱛᱚ ᱫᱟᱫᱟ ᱛᱟᱠᱚ ᱴᱷᱮᱱ ᱱᱮᱦᱚᱨ, ᱡᱚᱛᱚ ᱦᱚᱲ ᱵᱚᱱ ᱞᱟᱦᱟᱜᱼᱟ᱾ ᱱᱚᱣᱟ ᱢᱚᱡᱽ ᱵᱚᱱ ᱵᱩᱡᱷᱟᱹᱣ ᱢᱟ ᱠᱤ ᱟᱢ ᱢᱤᱫᱴᱮᱱ ᱡᱟᱹᱨᱤᱭᱟ ᱠᱟᱱᱟᱢ ᱟᱢᱟᱜ ᱥᱚᱢᱟᱡᱽ ᱨᱮᱱ ᱦᱚᱲ ᱞᱟᱦᱟ ᱞᱟᱹᱜᱤᱫ᱾ ᱟᱜᱟᱨ ᱟᱢ ᱡᱟᱹᱨᱤᱭᱟ ᱛᱮ ᱡᱟᱦᱟᱱᱟᱜ ᱥᱚᱢᱟᱡᱽ ᱵᱟᱠᱷᱨᱟ ᱠᱟᱹᱢᱤ ᱦᱩᱭᱩᱜ ᱠᱟᱱᱟ, ᱛᱚ ᱱᱚᱣᱟ ᱟᱹᱰᱤ ᱢᱟᱨᱟᱝ ᱫᱟᱭᱤᱛᱛᱚ ᱢᱟᱨᱟᱝ ᱵᱩᱨᱩ ᱮᱢ ᱠᱟᱜ ᱢᱮᱭᱟ, ᱟᱢᱟᱜ ᱛᱟᱨᱮᱱ ᱨᱮ ᱮᱢ ᱠᱟᱫᱟ ᱠᱤ ᱟᱢ ᱥᱚᱢᱟᱡᱽ ᱞᱟᱹᱜᱤᱫ ᱠᱟᱹᱢᱤ ᱢᱮ ᱵᱟᱹᱵᱩ, ᱟᱢ ᱠᱚ ᱧᱮᱞ ᱧᱟᱢᱮᱫ ᱢᱮᱭᱟ ᱦᱚᱲ, ᱡᱟᱛᱮ ᱵᱚᱭᱦᱟ ᱠᱚ ᱡᱚᱛᱚ ᱦᱚᱲ ᱴᱷᱮᱱ ᱱᱮᱦᱚᱨᱟ ᱵᱟᱨᱚᱢᱵᱟᱨ, ᱡᱚᱛᱚ ᱦᱚᱲ ᱵᱚᱱ ᱞᱟᱦᱟᱜᱼᱟ ᱟᱨ ᱟᱯᱱᱟᱨ ᱥᱚᱢᱟᱡᱽ ᱞᱟᱹᱜᱤᱫ ᱡᱚᱛᱚ ᱦᱚᱲ ᱵᱚᱱ ᱨᱚᱲᱟ᱾ ᱫᱟᱫᱟ ᱛᱟᱠᱚ ᱱᱤᱛ ᱟᱹᱰᱤ ᱢᱚᱡᱽ ᱢᱚᱡᱽ ᱠᱟᱛᱷᱟ ᱠᱚᱠᱚ ᱞᱟᱹᱭ ᱥᱟᱰᱮ ᱟᱵᱚᱱᱟ᱾ ᱟᱵᱚᱨᱮᱱ LRDC ᱥᱟᱦᱮᱵ ᱟᱭᱢᱟ ᱢᱚᱡᱽ ᱢᱚᱡᱽ ᱠᱟᱛᱷᱟᱭ ᱞᱟᱹᱭ ᱟᱵᱚᱱᱟ ᱠᱤ ᱥᱟᱹᱨᱤᱜᱮ ᱡᱟᱦᱟᱱᱟᱜ ᱜᱮ ᱥᱚᱢᱟᱡᱽ ᱵᱟᱠᱷᱨᱟ ᱨᱚᱲ ᱨᱮ, ᱵᱟᱰᱟᱭ ᱞᱟᱦᱟ ᱨᱮ ᱥᱤᱠᱪᱷᱟ ᱟᱹᱰᱤ ᱛᱮᱫ ᱡᱟᱹᱨᱩᱲᱟ, ᱯᱟᱲᱦᱟᱣ ᱟᱹᱰᱤ ᱛᱮᱫ ᱡᱟᱹᱨᱩᱲᱟ, ᱟᱹᱠᱤᱞ ᱜᱮᱭᱟᱱ ᱟᱹᱰᱤ ᱛᱮᱫ ᱡᱟᱹᱨᱩᱲᱟ᱾ ᱟᱜᱟᱨ ᱟᱢ ᱨᱮᱱ ᱜᱤᱫᱽᱨᱟᱹ ᱵᱟᱢ ᱯᱟᱲᱦᱟᱣ ᱦᱚᱪᱚᱭᱮᱫ ᱠᱚᱣᱟ, ᱟᱢ ᱦᱚᱸ ᱵᱟᱢ ᱯᱟᱲᱦᱟᱣ ᱞᱮᱱᱟ ᱥᱮ ᱵᱟᱢ ᱯᱟᱲᱦᱟᱜ ᱠᱟᱱᱟ, ᱛᱚ ᱵᱟᱰᱟᱭ ᱪᱤᱠᱟᱛᱮ ᱦᱤᱡᱩᱜ ᱛᱟᱢᱟ? ᱡᱤᱜᱽᱭᱟᱥᱟ ᱪᱤᱠᱟᱛᱮ, ᱢᱟᱱᱮ ᱡᱟᱦᱟᱱᱟᱜ ᱵᱟᱰᱟᱭ ᱡᱟᱵ ᱛᱟᱠ ᱵᱟᱝ ᱦᱤᱡᱩᱜᱼᱟ, ᱚᱱᱟ ᱠᱟᱛᱷᱟ ᱪᱤᱠᱟᱢ ᱪᱮᱫᱟ? ᱚᱱᱟ ᱠᱟᱛᱷᱟ ᱪᱤᱠᱟᱢ ᱵᱟᱰᱟᱭ ᱡᱚᱝᱟ? ᱛᱚ ᱯᱟᱲᱦᱟᱜ ᱟᱹᱰᱤ ᱛᱮ ᱟᱹᱰᱤ ᱞᱟᱹᱠᱛᱤᱭᱟ᱾ ᱟᱨ ᱜᱚᱜᱚ ᱛᱟᱠᱚ ᱴᱷᱮᱱ ᱫᱚ ᱱᱤᱭᱟᱹ ᱦᱟᱸᱜ ᱱᱮᱦᱚᱨ, ᱟᱯᱮ ᱚᱲᱟᱜ ᱠᱚᱨᱮ ᱯᱮ ᱛᱟᱦᱮᱱ ᱠᱟᱱᱟ ᱜᱚᱜᱚ, ᱟᱯᱮ ᱚᱲᱟᱜ ᱜᱷᱟᱨᱚᱸᱡᱽ ᱯᱮ ᱥᱟᱢᱵᱲᱟᱣᱮᱫ ᱛᱟᱵᱚᱱᱟ, ᱵᱟᱵᱟ ᱛᱟᱠᱚ ᱵᱟᱦᱨᱮ ᱠᱟᱹᱢᱤ ᱠᱚ ᱪᱟᱞᱟᱜ ᱠᱟᱱᱟ, ᱡᱟᱦᱟᱸᱭ ᱫᱚ ᱤᱴᱟᱹ ᱵᱷᱟᱴᱟ ᱨᱮ ᱠᱟᱹᱢᱤᱭᱮᱫᱟ, ᱡᱟᱦᱟᱸᱭ ᱫᱚ ᱴᱨᱟᱠᱴᱟᱨ ᱠᱟᱹᱢᱤ ᱪᱟᱞᱟᱜ ᱠᱟᱱᱟ, ᱡᱟᱦᱟᱸᱭ ᱫᱚ ᱵᱤᱞᱟᱹᱛ ᱫᱤᱥᱚᱢ ᱠᱟᱹᱢᱤ ᱠᱚ ᱩᱰᱩᱠ ᱠᱟᱱᱟ᱾ ᱟᱯᱮ ᱠᱚᱴᱷᱮᱱ ᱟᱹᱰᱤ ᱢᱟᱨᱟᱝ ᱡᱤᱢᱢᱮᱫᱟᱨᱤ ᱢᱮᱱᱟᱜᱼᱟ ᱠᱤ ᱚᱲᱟᱜ ᱨᱮ ᱜᱤᱫᱽᱨᱟᱹ ᱢᱮᱱᱟᱜ ᱠᱚᱣᱟ, ᱚᱲᱟᱜ ᱨᱮ ᱜᱤᱫᱽᱨᱟᱹ ᱠᱚ ᱦᱟᱨᱟ ᱵᱩᱨᱩᱜ ᱠᱟᱱᱟ, ᱡᱚᱛᱚ ᱠᱚ ᱡᱟᱹᱥᱛᱤ ᱵᱟᱵᱟ ᱠᱚ ᱡᱟᱹᱥᱛᱤ ᱜᱚᱜᱚ ᱛᱟᱠᱚ ᱥᱟᱶ ᱛᱮᱠᱚ ᱛᱟᱦᱮᱱ ᱠᱟᱱᱟ, ᱦᱮᱸ ᱥᱮ ᱵᱟᱝ? ᱛᱟᱦᱮᱱ ᱠᱟᱱᱟ ᱠᱚ ᱛᱚ ᱜᱚᱜᱚ ᱛᱟᱠᱚ? ᱛᱟᱦᱮᱸ ᱜᱮᱛᱚ᱾ ᱛᱚ ᱧᱮᱞ ᱢᱮ, ᱟᱯᱮ ᱪᱮᱫ ᱞᱮᱠᱟ ᱯᱮ ᱪᱮᱫ ᱠᱚᱣᱟ ᱦᱟᱸᱜ, ᱚᱱᱠᱟ ᱠᱚ ᱪᱮᱫᱟ ᱟᱵᱚᱨᱮᱱ ᱜᱤᱫᱽᱨᱟᱹ ᱦᱟᱸᱜ᱾ ᱚᱲᱟᱜ ᱨᱮ ᱪᱮᱫ ᱞᱮᱠᱟ ᱵᱚᱱ ᱪᱮᱫ ᱠᱚᱣᱟ, ᱚᱱᱠᱟ ᱠᱚ ᱪᱮᱫᱟ᱾ ᱟᱨ ᱡᱚᱛᱚ ᱴᱷᱮᱱ ᱱᱮᱦᱚᱨ ᱛᱟᱦᱮᱱᱟ ᱠᱤ ᱟᱯᱱᱟᱨ ᱨᱮᱱ ᱜᱤᱫᱽᱨᱟᱹ ᱠᱟᱹᱴᱤᱡ ᱠᱷᱚᱡ ᱜᱮ ᱵᱚᱸᱜᱟ ᱵᱩᱨᱩ ᱵᱚᱱ ᱪᱮᱫ ᱟᱭ ᱢᱟ᱾ ᱥᱮᱨᱮᱧ, ᱮᱱᱮᱡ, ᱨᱚᱲ, ᱵᱟᱠᱷᱮᱲ, ᱦᱚᱲᱢᱚ ᱫᱟᱲᱮ ᱛᱤᱱᱟᱹᱜ ᱠᱮᱴᱮᱡ ᱵᱚᱱ ᱵᱮᱱᱟᱣ ᱢᱟ, ᱠᱤ ᱦᱤᱡᱩᱜ ᱠᱟᱱ ᱫᱷᱚᱨᱚᱢ ᱡᱟᱦᱟᱱᱟᱜ ᱜᱮ ᱮᱴᱠᱮᱴᱚᱬᱮ ᱦᱩᱭ ᱫᱟᱲᱮ, ᱠᱟᱹᱴᱤᱡ ᱠᱷᱚᱡ ᱜᱮ ᱩᱱᱤ ᱠᱮᱴᱮᱡ ᱮ ᱛᱟᱦᱮᱱ, ᱞᱟᱹᱴᱩ ᱡᱚᱵ ᱦᱩᱭᱩᱜᱼᱟᱭ, ᱡᱚᱵ ᱟᱡ ᱨᱮ ᱫᱟᱲᱮ ᱟᱹᱭᱠᱟᱹᱣᱟ, ᱛᱟᱭᱚᱢ ᱫᱟᱨᱟᱢ ᱥᱚᱢᱟᱡᱽ ᱟᱡ ᱪᱮᱛᱟᱱ ᱨᱮ ᱫᱚᱦᱚ ᱫᱟᱲᱮᱜ ᱢᱟ, ᱥᱚᱢᱟᱡᱽ ᱵᱟᱠᱷᱨᱟ ᱨᱚᱲ ᱫᱟᱲᱮᱜ ᱢᱟ᱾ ᱠᱟᱹᱴᱤᱡ ᱠᱷᱚᱡ ᱥᱤᱠᱷᱱᱟᱹᱛ ᱵᱚᱱ ᱧᱟᱢ ᱠᱚᱣᱟ᱾ ᱢᱤᱫᱴᱮᱱ ᱠᱟᱹᱦᱱᱤ ᱛᱮ ᱢᱟᱨᱟᱝ ᱤᱧ ᱞᱟᱹᱭ ᱮᱫᱟ ᱠᱤ ᱢᱤᱫᱴᱮᱱ ᱵᱟᱹᱦᱩ ᱡᱟᱶᱟᱭ ᱠᱤᱱ ᱛᱟᱦᱮᱸ ᱞᱮᱱᱟ, ᱢᱤᱫᱴᱮᱱ, ᱪᱮᱫ ᱠᱚ ᱢᱮᱛᱟᱜᱼᱟ, ᱟᱫᱚ ᱟᱡ ᱵᱟᱵᱟᱭ ᱪᱟᱞᱟᱣ ᱞᱮᱱᱟ, ᱟᱡ ᱠᱩᱲᱤ ᱛᱟᱠᱚ ᱠᱩᱲᱤ ᱡᱟᱦᱟᱸ ᱨᱮ ᱡᱟᱶᱟᱭ ᱠᱟᱛᱮ ᱚᱸᱰᱮ ᱪᱟᱞᱟᱣ ᱞᱮᱱᱟ᱾ ᱥᱚᱦᱨᱟᱭ ᱠᱚ ᱵᱚᱸᱜᱟᱜ ᱠᱟᱱ ᱛᱟᱦᱮᱱᱟ, ᱟᱫᱚ ᱥᱚᱦᱨᱟᱭ ᱨᱮ ᱪᱟᱞᱟᱣ ᱠᱟᱱ ᱛᱟᱦᱮᱱᱟ᱾ ᱟᱫᱚ ᱡᱚᱵᱮ ᱠᱩᱞᱤ ᱤᱫᱤᱭᱟ, ᱯᱩᱡᱟᱹ ᱦᱤᱞᱳᱜ ᱫᱚ ᱡᱚᱵ ᱜᱚᱲᱟ ᱨᱮᱠᱚ ᱯᱩᱡᱟᱹᱜᱼᱟ ᱛᱚ, ᱛᱚ ᱠᱩᱞᱤ ᱤᱫᱤᱭᱟ, "ᱤᱭᱟᱹ ᱵᱤᱴᱤ, ᱡᱟᱶᱟᱭ ᱫᱚ ᱚᱠᱟᱛᱮ ᱥᱮᱱ ᱱᱟ?" ᱟᱫᱚ ᱢᱮᱱᱫᱟ, "ᱤᱭᱟᱹ ᱵᱟᱵᱟ, ᱡᱟᱶᱟᱭ ᱫᱚ ᱩᱱᱤ ᱦᱮᱸᱫᱮ ᱯᱩᱥᱤ ᱥᱮᱸᱫᱽᱨᱟᱭ ᱥᱮᱱ ᱠᱟᱱᱟ᱾" ᱟᱫᱚ, "ᱦᱮᱸᱫᱮ ᱯᱩᱥᱤ? ᱦᱮᱸᱫᱮ ᱯᱩᱥᱤ ᱫᱚ ᱪᱤᱠᱟᱹᱭᱟ?" ᱟᱫᱚ, "ᱤᱭᱟᱹ ᱦᱟᱹᱨᱩᱵᱤᱭᱟᱭ᱾" ᱱᱚᱣᱟ ᱫᱚ ᱪᱮᱫ ᱞᱮᱠᱟ ᱠᱟᱱᱟ ᱠᱤ ᱡᱟᱵ ᱞᱟᱦᱟᱛᱮ ᱡᱟᱵ ᱵᱟᱹᱯᱩ ᱛᱟᱠᱚ ᱠᱚ ᱵᱚᱸᱜᱟᱜ ᱠᱟᱱ ᱛᱟᱦᱮᱱᱟ ᱵᱟᱝ, ᱛᱚ ᱩᱱᱤ ᱜᱤᱫᱽᱨᱟᱹ ᱫᱚ ᱡᱟᱵ ᱠᱟᱹᱴᱤᱡ ᱜᱮ ᱛᱟᱦᱮᱸ ᱞᱮᱱᱟ, ᱩᱱᱤ ᱫᱚ ᱧᱮᱞ ᱦᱮᱣᱟᱣ ᱠᱟᱱᱟ᱾ ᱩᱱᱤ ᱡᱟᱵ ᱫᱩᱲᱩᱵ ᱠᱟᱱᱟ ᱥᱟᱶᱛᱮ ᱛᱟᱦᱮᱱᱟ ᱟᱡ ᱵᱟᱵᱟ ᱥᱟᱶᱛᱮ, ᱩᱱ ᱜᱷᱟᱹᱲᱤᱡ ᱧᱮᱞᱮᱭᱟ ᱠᱤ, ᱚ ᱟᱪᱪᱷᱟ, ᱡᱟᱵ ᱵᱚᱸᱜᱟ ᱠᱚᱣᱟ ᱠᱚ ᱥᱤᱢ ᱠᱚ ᱥᱩᱠᱨᱤ ᱠᱚ, ᱟᱫᱚ ᱮᱱᱛᱮ ᱚᱸᱰᱮ ᱠᱚ ᱵᱚᱸᱜᱟ ᱠᱚᱣᱟ, ᱢᱟᱭᱟᱝ ᱠᱚ ᱡᱚᱨᱚᱜᱼᱟ, ᱤᱭᱟᱹ ᱠᱚ ᱡᱚᱨᱚᱜᱼᱟ᱾ ᱟᱫᱚ ᱯᱩᱥᱤ ᱫᱚᱠᱚ ᱦᱤᱡᱩᱜ ᱜᱮᱭᱟ ᱛᱚ ᱚᱱᱟ ᱠᱚ ᱥᱚ ᱛᱮ᱾ ᱟᱫᱚ ᱠᱚ ᱦᱤᱡᱩᱜ ᱠᱟᱱᱟ, "ᱦᱟᱹ, ᱱᱩᱭ ᱯᱩᱥᱤ ᱱᱩᱭ ᱵᱟᱨ ᱵᱟᱨᱮ ᱱᱚᱝᱠᱟ ᱤᱫᱤ ᱠᱟᱱᱟᱭ, ᱫᱟᱹᱲ ᱫᱟᱭ, ᱵᱟᱨ ᱵᱟᱨ ᱤᱭᱟᱹ ᱤᱫᱤ ᱠᱟᱱᱟᱭ, ᱦᱤᱡᱩᱜ ᱠᱟᱱᱟᱭ, ᱦᱟᱹ, ᱱᱩᱭ, ᱧᱮᱞ ᱥᱮ, ᱟᱨ ᱱᱚᱣᱟ ᱵᱚᱸᱜᱟ ᱵᱩᱨᱩ ᱤᱭᱟᱹ ᱠᱟᱜ ᱠᱚ, ᱟᱫᱚ ᱫᱮᱱ, ᱦᱟᱹᱨᱩᱵ ᱠᱟᱭ ᱢᱮ ᱱᱩᱭ ᱤᱭᱟᱹ ᱫᱚ᱾" ᱛᱚ ᱩᱱᱤ ᱫᱚᱭ ᱦᱮᱣᱟᱭᱮᱱᱟ, ᱪᱮᱫ ᱠᱮᱫᱟᱭ ᱱᱚᱣᱟ, ᱳ, ᱦᱮᱸᱫᱮ ᱯᱩᱥᱤ ᱠᱚ ᱦᱟᱹᱨᱩᱵ ᱠᱚᱣᱟ, ᱥᱚᱦᱨᱟᱭ ᱯᱩᱡᱟᱹ ᱜᱷᱟᱹᱲᱤᱡ ᱫᱚ ᱦᱮᱸᱫᱮ ᱯᱩᱥᱤ ᱠᱚ ᱦᱟᱹᱨᱩᱵ ᱠᱚᱣᱟ᱾ ᱛᱚ ᱱᱚᱣᱟ ᱵᱟᱢ ᱵᱟᱰᱟᱭ ᱦᱚᱪᱚᱭᱮᱭᱟ, ᱛᱚ ᱦᱤᱡᱩᱜ ᱠᱟᱱ ᱫᱟᱨᱟᱢ ᱨᱮ ᱚᱱᱠᱟ ᱜᱮ ᱦᱮᱸᱫᱮ ᱯᱩᱥᱤ ᱦᱟᱹᱨᱩᱵᱮᱭᱟ᱾ ᱦᱮᱸᱫᱮ ᱯᱩᱥᱤ ᱟᱵᱚ ᱫᱚ ᱵᱟᱝ ᱦᱟᱹᱨᱩᱵ ᱠᱚᱣᱟ ᱵᱚᱱ, ᱵᱟᱝ ᱥᱮ? ᱞᱮᱠᱤᱱ ᱚᱱᱠᱟ ᱠᱚ ᱦᱮᱣᱟᱜᱼᱟ ᱜᱤᱫᱽᱨᱟᱹ, ᱠᱤ ᱦᱮᱸᱫᱮ ᱯᱩᱥᱤ ᱦᱟᱹᱨᱩᱵᱮ ᱦᱩᱭᱩᱜᱼᱟ, ᱤᱧ ᱵᱟᱹᱯᱩ ᱚᱱᱮ ᱚᱱᱠᱟ ᱜᱮ ᱦᱮᱸᱫᱮ ᱯᱩᱥᱤ ᱦᱟᱹᱨᱩᱵ ᱠᱟᱛᱮ ᱯᱩᱡᱟᱹᱭᱮᱫ ᱠᱚ ᱛᱟᱦᱮᱱᱟ᱾ ᱛᱚ ᱠᱟᱛᱷᱟ ᱫᱚ ᱨᱚᱲ ᱨᱮᱭᱟᱜ ᱱᱤᱭᱟᱹ ᱠᱟᱱᱟ ᱠᱤ ᱱᱤᱛ ᱨᱮᱱ ᱜᱤᱫᱽᱨᱟᱹ ᱟᱢ ᱪᱮᱫ ᱞᱮᱠᱟᱢ ᱦᱟᱨᱟ ᱵᱩᱨᱩᱭᱮᱭᱟ, ᱱᱤᱛ ᱨᱮᱱ ᱜᱤᱫᱽᱨᱟᱹ ᱟᱢ ᱪᱮᱫ ᱞᱮᱠᱟᱢ ᱪᱮᱫ ᱮᱭᱟ, ᱪᱮᱫ ᱞᱮᱠᱟᱢ ᱵᱮᱣᱦᱟᱨᱮᱭᱟ, ᱚᱱᱟᱜᱮ ᱩᱱᱤ ᱪᱮᱫ ᱤᱫᱤᱭᱟᱭ᱾ ᱱᱮᱛᱟᱨ ᱟᱵᱚ ᱪᱮᱫᱟᱜ ᱦᱚᱲ ᱵᱚᱱ ᱪᱟᱞᱟᱜ ᱠᱟᱱᱟ ᱮᱴᱟᱜ ᱥᱮᱫ? ᱟᱵᱚᱣᱟᱜ ᱫᱷᱚᱨᱚᱢ ᱤᱱᱟᱹᱜ ᱥᱚᱨᱚᱥ ᱫᱷᱚᱨᱚᱢ ᱠᱟᱱᱟ, ᱟᱵᱚᱣᱟᱜ ᱵᱚᱸᱜᱟ ᱵᱩᱨᱩ ᱟᱵᱚᱨᱮᱱ ᱢᱮᱱᱟᱜ ᱠᱚᱣᱟ ᱤᱱᱟᱹᱜ ᱢᱚᱡᱽ, ᱟᱵᱚ ᱟᱯᱱᱟᱨᱟᱜ ᱵᱟᱹᱜᱤ ᱠᱟᱛᱮ ᱪᱮᱫᱟᱜ ᱦᱟᱱᱮ ᱥᱤᱵ ᱯᱩᱡᱟᱹᱢ ᱪᱟᱞᱟᱣ ᱠᱟᱱᱟ, ᱟᱛᱳ ᱨᱮ ᱰᱤᱡᱮ ᱟᱹᱜᱩ ᱠᱟᱛᱮ ᱥᱚᱨᱚᱥᱚᱛᱤ ᱯᱩᱡᱟᱹᱢ ᱫᱷᱩᱨᱟᱹᱣ ᱠᱟᱱᱟ? ᱪᱮᱫᱟᱜ? ᱟᱯᱱᱟᱨᱟᱜ ᱥᱚᱲᱚᱢ ᱵᱟᱹᱱᱩᱜᱼᱟ, ᱟᱯᱱᱟᱨᱟᱜ ᱫᱷᱚᱨᱚᱢ ᱢᱮᱱᱟᱜᱼᱟ᱾ ᱟᱨ ᱡᱚᱛᱚ ᱠᱷᱚᱱ ᱢᱚᱡᱽ ᱫᱷᱚᱨᱚᱢ ᱠᱟᱱ ᱛᱟᱵᱚᱱᱟ᱾ ᱦᱮᱸᱥᱮ ᱥᱮᱠᱨᱮ ᱵᱟᱹᱜᱤ ᱠᱟᱛᱮ ᱟᱵᱚ ᱫᱚ ᱮᱠᱫᱚᱢ ᱯᱨᱟᱠᱨᱤᱛᱤᱠ ᱯᱩᱡᱟᱹ ᱠᱟᱱᱟ ᱵᱚᱱ᱾ ᱟᱵᱚᱣᱟᱜ ᱵᱩᱨᱩ, ᱫᱟᱨᱮ, ᱱᱟᱹᱲᱤ, ᱱᱟᱞᱟ, ᱱᱤᱭᱟᱹ ᱵᱚᱱ ᱯᱩᱡᱟᱹᱣᱟᱜ ᱠᱟᱱᱟ᱾ ᱡᱟᱦᱟᱸ ᱫᱟᱨᱮ ᱛᱮ ᱦᱚᱭ ᱵᱚᱱ ᱧᱟᱢ ᱮᱫᱟ, ᱡᱚᱢ ᱵᱚᱱ ᱧᱟᱢ ᱮᱫᱟ, ᱩᱢᱩᱞ ᱵᱚᱱ ᱧᱟᱢ ᱮᱫᱟ, ᱡᱟᱦᱟᱸ ᱚᱛ ᱦᱟᱥᱟ ᱫᱷᱤᱨᱤ ᱨᱮ, ᱡᱟᱦᱟᱸ ᱨᱮ ᱚᱛ ᱨᱮ, ᱠᱷᱮᱛ ᱨᱮ ᱪᱟᱥᱵᱟᱥ ᱠᱟᱛᱮ ᱟᱵᱚᱣᱟᱜ ᱜᱷᱟᱨ ᱚᱲᱟᱜ ᱪᱟᱞᱟᱜ ᱠᱟᱱᱟ, ᱪᱟᱣᱞᱮ ᱵᱚᱱ ᱟᱨᱡᱟᱣ ᱮᱫᱟ᱾ ᱤᱱᱟᱹᱜ ᱢᱚᱡᱽ ᱫᱷᱚᱨᱚᱢ ᱵᱟᱹᱜᱤ ᱠᱟᱛᱮ ᱟᱵᱚ ᱪᱮᱫᱟᱜ ᱮᱴᱟᱜ ᱥᱮᱫ ᱵᱚᱱ ᱪᱟᱞᱟᱜ ᱠᱟᱱᱟ? ᱡᱚᱛᱚ ᱦᱚᱲ ᱴᱷᱮᱱ ᱱᱮᱦᱚᱨ, ᱚᱲᱟᱜ ᱵᱚᱱ ᱪᱟᱞᱟᱜᱼᱟ᱾ ᱱᱤᱛ ᱱᱚᱝᱠᱟ ᱠᱟᱱᱟ, ᱟᱭᱢᱟ ᱫᱚ ᱩᱫᱩᱜᱚᱜ ᱞᱟᱹᱜᱤᱫ ᱦᱚᱸ ᱵᱚᱱ ᱦᱤᱡᱩᱜᱼᱟ᱾ ᱛᱚ ᱫᱷᱤᱨᱮ ᱫᱷᱤᱨᱮ ᱱᱚᱣᱟ ᱠᱚᱫᱚ ᱵᱚᱫᱚᱞ ᱦᱩᱭᱩᱜ ᱛᱟᱵᱚᱱᱟ᱾ ᱟᱵᱚ ᱡᱟᱵ ᱯᱟᱲᱦᱟᱣ ᱤᱫᱤ ᱠᱟᱱᱟ ᱵᱚᱱ, ᱡᱟᱵ ᱜᱤᱫᱽᱨᱟᱹ ᱠᱚ, ᱱᱟᱣᱟ ᱡᱩᱣᱟᱹᱱ ᱠᱚᱲᱟ ᱠᱚ, ᱡᱟᱵ ᱵᱚᱱ ᱵᱩᱡᱽ ᱫᱟ ᱟᱵᱚᱣᱟᱜ ᱱᱟᱜᱟᱢ ᱪᱮᱫ ᱠᱟᱱᱟ, ᱟᱵᱚ ᱚᱠᱟ ᱠᱷᱚᱱ ᱵᱚᱱ ᱮᱦᱚᱵ ᱠᱟᱱᱟ, ᱟᱵᱚᱣᱟᱜ ᱩᱛᱯᱚᱛᱛᱤ ᱚᱠᱟ ᱠᱷᱚᱱ ᱦᱩᱭ ᱠᱟᱱᱟ, ᱡᱟᱵ ᱱᱚᱣᱟ ᱵᱩᱡᱷᱟᱹᱣ ᱤᱫᱤᱭᱮᱫ ᱠᱟᱱ ᱠᱷᱟᱡ ᱵᱚᱱ, ᱱᱚᱣᱟ ᱨᱮᱦᱚᱸ ᱵᱚᱱ ᱤᱭᱟᱹ ᱤᱫᱤᱭᱟ᱾ ᱟᱯᱱᱟᱨᱟᱜ ᱡᱮ ᱥᱟᱹᱨᱤ ᱠᱟᱱᱟ, ᱚᱱᱟ ᱨᱮᱵᱚᱱ ᱪᱟᱞᱟᱜ ᱢᱟ, ᱚᱱᱟ ᱵᱚᱱ ᱯᱟᱸᱡᱟᱭ ᱢᱟ, ᱮᱴᱟᱜ ᱦᱚᱲᱟᱜ ᱵᱟᱵᱚᱱ ᱯᱟᱸᱡᱟᱭᱟ᱾ ᱟᱨ ᱜᱚᱜᱚ ᱛᱟᱠᱚ ᱴᱷᱮᱱ ᱦᱟᱺᱰᱤ ᱯᱟᱹᱣᱨᱟᱹ ᱟᱹᱠᱷᱨᱤᱧ ᱠᱚ ᱜᱚᱜᱚ ᱛᱟᱠᱚ ᱫᱚᱢ ᱵᱚᱱ ᱵᱚᱱᱫᱚᱭᱟ᱾ ᱟᱞᱚᱵᱚᱱ ᱢᱮᱱᱟ ᱠᱤ, "ᱦᱟᱭ ᱨᱮ, ᱢᱤᱫᱴᱮᱱ ᱠᱩᱲᱤ ᱜᱤᱫᱽᱨᱟᱹ ᱮᱱᱮ ᱵᱟᱯᱞᱟ ᱠᱤᱫᱤᱧ ᱦᱟᱺᱰᱤ ᱟᱹᱠᱷᱨᱤᱧ ᱛᱮ, ᱦᱟᱺᱰᱤ ᱟᱹᱠᱷᱨᱤᱧ ᱵᱚᱱᱫᱚᱭ ᱢᱤᱛᱟᱹᱧ ᱠᱟᱱᱟ᱾" ᱦᱟᱹᱱᱤ ᱪᱮᱫ ᱦᱩᱭᱩᱜ ᱠᱟᱱᱟ ᱚᱱᱟ ᱵᱚᱱ ᱧᱮᱞᱟ, ᱵᱟᱹᱲᱤᱡ ᱛᱤᱱᱟᱹᱜ ᱦᱩᱭᱩᱜ ᱠᱟᱱᱟ ᱵᱚᱱ ᱧᱮᱞᱟ᱾ ᱦᱟᱺᱰᱤ ᱧᱩ ᱛᱮ ᱜᱤᱫᱽᱨᱟᱹ ᱠᱚᱠᱚ ᱮᱠᱥᱤᱰᱮᱱᱴ ᱜᱚᱡ ᱪᱟᱵᱟᱜ ᱠᱟᱱ ᱛᱟᱵᱚᱱᱟ, ᱞᱟᱹᱴᱩ ᱞᱟᱹᱴᱩ ᱵᱟᱭᱤᱠ ᱵᱚᱱ ᱦᱟᱛᱟᱣ ᱠᱚᱣᱟ ᱡᱚᱢᱤᱱ ᱟᱹᱠᱷᱨᱤᱧ ᱠᱟᱛᱮ᱾ ᱩᱱᱠᱩ ᱜᱤᱫᱽᱨᱟᱹ ᱦᱟᱺᱰᱤ ᱧᱩᱭᱟᱠᱚ, ᱦᱟᱱᱮ ᱱᱚᱣᱟ ᱦᱚᱸ ᱵᱚᱱ ᱢᱮᱱᱟ ᱥᱚᱨᱠᱟᱨ ᱴᱷᱮᱱ ᱦᱚᱸ, ᱥᱚᱨᱠᱟᱨ ᱠᱚ ᱵᱷᱤ ᱫᱟᱨᱩ ᱵᱚᱱᱫ ᱠᱚᱨᱱᱟ ᱪᱟᱦᱤᱭᱮ᱾ ᱥᱚᱨᱠᱟᱨ ᱴᱷᱮᱱ ᱦᱚᱸ ᱱᱤᱭᱟᱹ ᱜᱮᱵᱚᱱ ᱱᱮᱦᱚᱨᱚᱜᱼᱟ ᱡᱚᱛᱚ ᱦᱚᱲ, ᱦᱟᱺᱰᱤ ᱵᱚᱱᱫᱚ ᱦᱩᱭᱩᱜᱼᱟ᱾ ᱦᱟᱺᱰᱤ ᱫᱚ ᱥᱤᱨᱯ ᱪᱚᱰᱚᱨ ᱦᱟᱹᱵᱤᱡ ᱜᱮ᱾ ᱱᱤᱱ ᱢᱟᱨᱟᱝ ᱴᱷᱤᱞᱤ ᱨᱮᱢ ᱫᱚᱦᱚ ᱠᱮᱫᱟ, ᱵᱚᱸᱜᱟ ᱵᱩᱨᱩᱢ ᱪᱚᱰᱚᱨ ᱫᱮᱭᱟ, ᱟᱢ ᱦᱚᱸ ᱱᱤᱱᱟᱹᱜ ᱢᱟᱨᱟᱝ ᱤᱭᱟᱹ ᱨᱮᱢ ᱧᱩ ᱠᱮᱫᱟ, ᱦᱩᱭᱱᱟ, ᱤᱱᱟᱹᱜ ᱦᱟᱹᱵᱤᱡ ᱜᱮᱵᱚᱱ ᱫᱚᱦᱚᱭᱟ, ᱚᱱᱟ ᱠᱷᱚᱱ ᱡᱟᱹᱥᱛᱤ ᱫᱚ ᱵᱟᱵᱚᱱ ᱫᱚᱦᱚᱭ ᱢᱟ᱾ ᱜᱚᱜᱚ ᱛᱟᱠᱚ ᱴᱷᱮᱱ ᱟᱭᱢᱟ ᱢᱮᱱᱟᱜᱼᱟ ᱱᱚᱰᱮ, ᱟᱭᱢᱟ ᱥᱚᱨᱠᱟᱨ ᱠᱚ, ᱦᱟᱨᱮᱠ ᱡᱟᱵ ᱵᱷᱤ ᱡᱟᱦᱟᱸᱭ ᱥᱚᱨᱠᱟᱨ ᱜᱮ ᱛᱟᱦᱮᱱ, ᱟᱭᱢᱟ ᱱᱚᱝᱠᱟᱱ ᱠᱨᱤᱛᱨᱤᱢ ᱤᱭᱟᱹ ᱠᱚ ᱛᱟᱦᱮᱱᱟ, ᱠᱩᱴᱤᱨ ᱩᱫᱽᱫᱳᱜᱽ ᱠᱚ ᱛᱟᱦᱮᱱᱟ, ᱚᱱᱟ ᱨᱮᱵᱚᱱ ᱵᱚᱞᱚᱜᱼᱟ᱾ ᱯᱟᱛᱲᱟ ᱨᱚᱜ ᱵᱚᱱ ᱪᱮᱫᱟ, ᱥᱤᱞᱟᱹᱭ ᱢᱮᱥᱤᱱ ᱵᱚᱱ ᱦᱟᱛᱟᱣᱟ, ᱚᱱᱟ ᱠᱚᱨᱮ ᱵᱚᱱ ᱤᱭᱟᱹᱭᱟ᱾ ᱡᱩᱢᱤ ᱡᱟᱭᱜᱟ ᱛᱮ ᱚᱱᱟ ᱵᱟᱦᱟ ᱵᱚᱱ ᱪᱟᱥᱟ, ᱮᱢᱟᱱ ᱛᱮᱭᱟᱜ ᱵᱚᱱ ᱪᱟᱥᱟ᱾ ᱞᱮᱠᱤᱱ ᱟᱹᱣᱲᱤ ᱥᱟᱹᱣᱲᱤ ᱦᱟᱺᱰᱤ ᱧᱩ ᱫᱚ ᱵᱟᱝ᱾ ᱥᱮ ᱟᱢ ᱨᱮᱱ ᱜᱤᱫᱽᱨᱟᱹ ᱜᱮ ᱵᱟᱹᱲᱤᱡᱚᱜᱼᱟ, ᱤᱧ ᱫᱟᱫᱟᱭ ᱵᱟᱹᱲᱤᱡᱚᱜᱼᱟ, ᱤᱧ ᱵᱟᱵᱟᱭ ᱵᱟᱹᱲᱤᱡᱚᱜᱼᱟ, ᱧᱩ ᱛᱮ ᱩᱱᱠᱩᱣᱟᱜ ᱤᱭᱟᱹ, ᱠᱤᱰᱱᱤ ᱠᱷᱟᱨᱟᱯᱚᱜᱼᱟ, ᱥᱟᱨᱤᱨᱤᱠ ᱤᱭᱟᱹ, ᱥᱚᱨᱤᱨ ᱵᱟᱹᱲᱤᱡᱚᱜ ᱛᱟᱠᱚᱣᱟ᱾ ᱛᱚ ᱱᱚᱣᱟ ᱠᱚ ᱟᱹᱰᱤ ᱢᱟᱨᱟᱝ ᱰᱤᱢᱮᱨᱤᱴ ᱠᱟᱱ ᱛᱟᱵᱚᱱᱟ ᱱᱚᱣᱟ ᱡᱚᱛᱚ ᱠᱚᱲᱟ ᱠᱚᱴᱷᱮᱱ᱾ ᱟᱨ ᱠᱚᱲᱟ ᱯᱟᱦᱴᱟ ᱟᱯᱮ ᱠᱚ ᱵᱟᱹᱵᱩ ᱡᱚᱛᱚ ᱦᱚᱲ ᱞᱟᱦᱟᱜ ᱦᱩᱭᱩᱜ ᱛᱟᱵᱚᱱᱟ᱾ ᱚᱠᱚᱭ ᱦᱚᱸ ᱢᱤᱫ ᱦᱚᱲ ᱛᱮᱫᱚ ᱥᱚᱢᱟᱡᱽ ᱫᱚ ᱛᱤᱥ ᱦᱚᱸ ᱵᱟᱝ ᱥᱚᱢᱟᱡᱽ ᱥᱩᱫᱷᱨᱟᱹᱜᱼᱟ᱾ ᱡᱚᱛᱚ ᱦᱚᱲ ᱵᱚᱱ ᱞᱟᱦᱟᱜᱼᱟ, ᱡᱚᱛᱚ ᱦᱚᱲ ᱟᱯᱱᱟᱨ ᱥᱚᱢᱟᱡᱽ ᱨᱮᱜᱮ ᱵᱚᱱ ᱤᱭᱟᱹᱭᱟ, ᱯᱟᱲᱦᱟᱜ ᱛᱟᱵᱚᱱᱟᱵᱚᱱ᱾ ᱟᱨ ᱡᱟᱵ ᱡᱟᱵ ᱱᱚᱝᱠᱟ ᱢᱤᱫᱴᱟᱝ ᱢᱚᱠᱟ ᱦᱤᱡᱩᱜᱼᱟ ᱠᱤ ᱡᱟᱵ ᱜᱮ ᱥᱚᱢᱟᱡᱽ ᱨᱮ ᱡᱩᱨᱢ ᱦᱩᱭᱩᱜᱼᱟ, ᱡᱟᱵ ᱜᱮ ᱥᱚᱢᱟᱡᱽ ᱨᱮᱱᱟᱜ ᱫᱤᱠᱠᱟᱛ ᱦᱩᱭᱩᱜᱼᱟ, ᱡᱚᱛᱚ ᱠᱚᱲᱟ ᱠᱚᱴᱷᱮᱱ, ᱡᱚᱛᱚ ᱠᱚᱲᱟ ᱠᱚᱵᱚᱱ ᱞᱟᱦᱟ ᱛᱮᱵᱚᱱ ᱦᱤᱡᱩᱜᱼᱟ᱾ ᱟᱨ ᱢᱤᱫ ᱠᱟᱛᱷᱟ ᱠᱟᱱᱟ ᱠᱤ ᱤᱭᱟᱹ ᱞᱟᱹᱜᱤᱫ ᱫᱚ ᱛᱤᱥ ᱦᱚᱸ ᱵᱟᱵᱚᱱ ᱵᱚᱛᱚᱨᱚᱜᱼᱟ᱾ संवैधानिक रूप से लड़ाई लड़ेंगे और संवैधानिक के साथ साथ मजबूती के साथ, शक्ति के साथ भी रहेंगे। अगर संवैधानिक रूप से नहीं लड़ पाए, संवैधानिक हमारा नहीं चल रहा है, तो इसके बाद अपना शक्ति प्रदर्शन करेंगे और ᱚᱱᱟ ᱞᱟᱹᱲᱦᱟᱹᱭ ᱠᱟᱛᱮ ᱵᱚᱱ ᱚᱠᱚᱭ ᱫᱟᱲᱮ ᱠᱚᱣᱟ᱾ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱩᱱᱠᱩ ᱡᱚᱵ ᱞᱟᱦᱟᱛᱮ ᱡᱟᱛᱮ ᱦᱩᱞᱜᱟᱹᱨᱤᱭᱟᱹ ᱠᱚ ᱛᱟᱦᱮᱸ ᱞᱮᱱᱟ, ᱩᱱᱠᱩ ᱡᱚᱵ ᱚᱸᱰᱮ ᱠᱚ ᱜᱩᱞᱤ ᱜᱚᱡ ᱞᱮᱱᱟ ᱵᱟᱝ, ᱛᱚ ᱜᱩᱞᱤ ᱠᱚᱲᱟᱢ ᱨᱮᱠᱚ ᱩᱱᱠᱩᱣᱟᱜ ᱪᱤᱱᱦᱟᱹ ᱛᱟᱦᱮᱸ ᱞᱮᱱᱟ᱾ ᱠᱟᱨᱞ ᱢᱟᱨᱠᱥ ᱚᱞ ᱠᱟᱜ ᱛᱟᱦᱮᱱᱟ ᱡᱟᱦᱟᱸ ᱠᱟᱹᱦᱱᱤ ᱨᱮ, ᱱᱚᱸᱰᱮᱱᱟᱜ ᱰᱤᱴᱮᱞ ᱠᱚᱲᱟᱢ ᱨᱮᱠᱚ ᱦᱟᱛᱟᱣ ᱞᱮᱫᱟ, ᱢᱤᱫᱴᱮᱱ ᱦᱚᱸ ᱫᱮᱭᱟ ᱨᱮᱫᱚ ᱵᱟᱝ᱾ ᱛᱚ ᱱᱚᱣᱟ ᱛᱮᱯᱮ ᱵᱩᱡᱷᱟᱹᱣ, ᱫᱟᱹᱲ ᱠᱟᱛᱮ ᱫᱚ ᱚᱠᱚᱭ ᱦᱚᱸ ᱵᱟᱠᱚ ᱜᱚᱡ ᱠᱟᱱᱟ, ᱡᱚᱛᱚ ᱞᱟᱹᱲᱦᱟᱹᱭ ᱠᱟᱛᱮ ᱠᱚ ᱜᱚᱡ ᱠᱟᱱᱟ᱾ ᱥᱟᱢᱱᱮ ᱠᱷᱚᱱ ᱱᱚᱸᱰᱮ ᱜᱩᱞᱤ, ᱥᱟᱢᱱᱮ ᱠᱷᱚᱱ ᱜᱩᱞᱤ ᱡᱚᱢ ᱠᱟᱛᱮ ᱠᱚ ᱜᱚᱡ ᱠᱟᱱᱟ᱾ ᱛᱚ ᱤᱱᱟᱹᱜ ᱢᱟᱨᱟᱝ ᱱᱤᱥᱪᱤᱛ ᱟᱵᱚᱣᱟᱜ ᱤᱭᱟᱹ ᱢᱮᱱᱟᱜᱼᱟ, ᱟᱨ ᱟᱵᱚ ᱱᱚᱝᱠᱟ ᱛᱷᱤᱨ ᱛᱷᱟᱨ ᱵᱚᱱ ᱛᱟᱦᱮᱱᱟ, ᱮᱠᱫᱚᱢ ᱵᱟᱝ᱾ ᱱᱤᱛ ᱢᱤᱫᱴᱮᱱ ᱦᱤᱡᱩᱜ ᱠᱟᱱ ᱛᱟᱦᱮᱸ, ᱟᱹᱰᱤ ᱢᱚᱡᱽ ᱤᱧ ᱟᱹᱭᱠᱟᱹᱣ ᱠᱮᱫᱟ ᱠᱤ ᱦᱟᱸᱰᱮ ᱞᱟᱜᱟᱣᱱᱟ ᱠᱤ ᱟᱵᱚᱣᱟᱜ ᱱᱚᱰᱮ ᱢᱟᱨᱟᱝ ᱵᱩᱨᱩ, ᱢᱟᱨᱟᱝ ᱵᱩᱨᱩ ᱣᱟᱞᱟ ᱵᱳᱨᱰ ᱞᱟᱜᱟᱣ ᱠᱟᱱᱟ ᱛᱚ, ᱟᱹᱰᱤ ᱢᱚᱡᱽ ᱟᱹᱭᱠᱟᱹᱣ ᱮᱱᱟ᱾ ᱟᱨ ᱱᱤᱛ ᱥᱤᱨᱯ ᱵᱳᱨᱰ ᱞᱟᱜᱟᱣ ᱠᱟᱱᱟ, ᱟᱵᱚ ᱠᱚᱣᱟᱜ ᱡᱚᱛᱚ ᱦᱚᱲᱟᱜ ᱡᱩᱢᱤᱫ ᱛᱟᱦᱮᱸᱭᱮᱱᱟ, ᱡᱚᱛᱚ ᱦᱚᱲ ᱱᱚᱝᱠᱟ ᱜᱮ ᱥᱟᱶ ᱛᱮᱵᱚᱱ ᱛᱟᱦᱮᱸᱭᱮᱱᱟ ᱵᱟᱝ, ᱞᱟᱹᱭᱟᱢ ᱠᱟᱹᱱᱟᱹᱧ, ᱱᱚᱰᱮ ᱢᱟᱨᱟᱝ ᱵᱩᱨᱩᱣᱟᱜ ᱞᱟᱹᱴᱩ ᱞᱟᱹᱴᱩ ᱵᱤᱞᱰᱤᱝ ᱵᱮᱱᱟᱜᱼᱟ᱾ ᱱᱚᱰᱮ ᱟᱵᱚ ᱡᱚᱛᱚ ᱦᱚᱲ ᱱᱚᱝᱠᱟ ᱱᱤᱛ ᱵᱚᱱ ᱫᱩᱲᱩᱵ ᱠᱟᱱᱟ ᱵᱟᱝ, ᱱᱚᱰᱮ ᱫᱩᱲᱩᱵ ᱠᱟᱱ ᱦᱚᱲ ᱡᱮᱢᱚᱱ ᱵᱤᱞᱰᱤᱝ ᱨᱮᱵᱚᱱ ᱛᱟᱦᱮᱱᱟ, ᱚᱱᱟ ᱵᱷᱤᱛᱨᱤ ᱨᱮ ᱚᱰᱤᱴᱳᱨᱤᱭᱟᱢ ᱵᱮᱱᱟᱜ ᱛᱟᱵᱚᱱᱟ᱾ ᱱᱩᱠᱩᱣᱟᱜ ᱤᱱᱟᱹ ᱞᱟᱹᱴᱩ ᱞᱟᱹᱴᱩ ᱵᱮᱱᱟᱣ ᱫᱟᱲᱮᱭᱟᱜ ᱠᱟᱱᱟ, ᱟᱵᱚᱣᱟᱜ ᱵᱟᱝ ᱵᱮᱱᱟᱣ ᱫᱟᱲᱮᱭᱟᱜᱼᱟ? ᱟᱵᱚᱨᱮᱱ ᱥᱚᱨᱠᱟᱨ ᱢᱮᱱᱟᱭᱟ, ᱟᱵᱚᱨᱮᱱ ᱦᱚᱲ ᱢᱮᱱᱟᱜ ᱵᱚᱱᱟ, ᱠᱷᱟᱹᱞᱤ ᱡᱩᱢᱤᱫ ᱨᱮᱭᱟᱜ ᱫᱚᱨᱠᱟᱨ᱾ ᱡᱩᱢᱤᱫ ᱟᱵᱚᱱ, ᱞᱟᱹᱭᱟᱢ ᱠᱟᱱᱟ, ᱚᱰᱤᱴᱳᱨᱤᱭᱟᱢ ᱟᱵᱚ ᱞᱟᱹᱜᱤᱫ ᱱᱚᱰᱮ ᱠᱚ ᱵᱮᱱᱟᱣᱟ, ᱵᱟᱠᱷᱟᱡ ᱩᱱᱠᱩ ᱦᱚᱸᱠᱚ ᱵᱚᱛᱚᱨᱟ ᱛᱚ ᱠᱤ ᱥᱟᱱᱛᱟᱲ ᱦᱚᱯᱚᱱ ᱞᱟᱹᱜᱤᱫ ᱵᱟᱹᱧ ᱠᱟᱹᱢᱤ ᱞᱮᱫᱟ, ᱥᱟᱱᱛᱟᱲ ᱦᱚᱯᱚᱱ ᱞᱟᱹᱜᱤᱫ ᱵᱟᱹᱧ ᱪᱤᱠᱟ ᱞᱮᱫᱟ᱾ ᱦᱤᱡᱩᱜ ᱠᱟᱱ ᱫᱟᱨᱟᱢ ᱱᱩᱠᱩ ᱥᱟᱱᱛᱟᱲ ᱦᱚᱯᱚᱱ ᱤᱧ ᱠᱚ ᱵᱟᱛᱨᱟᱣ ᱫᱟᱲᱮᱭᱟᱹᱧᱟ, ᱦᱤᱡᱩᱜ ᱠᱟᱱ ᱫᱟᱨᱟᱢ ᱱᱩᱠᱩ ᱥᱟᱱᱛᱟᱲ ᱦᱚᱯᱚᱱ ᱤᱧ ᱠᱚ ᱞᱟᱜᱟ ᱛᱩᱫ ᱫᱟᱲᱮᱭᱟᱹᱧᱟ᱾ ᱛᱚ ᱵᱚᱛᱚᱨ ᱛᱮ ᱥᱚᱢᱟᱡᱽ ᱨᱮᱭᱟᱜ ᱡᱩᱢᱤᱫ ᱛᱮ, ᱥᱚᱢᱟᱡᱽ ᱨᱮᱭᱟᱜ ᱫᱟᱲᱮ ᱛᱮ, ᱥᱚᱢᱟᱡᱽ ᱨᱮ ᱠᱚᱲᱟ ᱠᱚᱣᱟᱜ, ᱜᱤᱫᱽᱨᱟᱹ ᱠᱚᱣᱟᱜ, ᱢᱟᱜᱽ ᱫᱚᱨᱥᱚᱠ ᱢᱚᱱᱰᱚᱞᱤ ᱠᱚᱣᱟᱜ, ᱡᱟᱛᱮ ᱜᱮ ᱟᱵᱚᱨᱮᱱ ᱢᱟᱨᱮ ᱠᱚᱠᱚ ᱢᱮᱱᱟᱜ ᱠᱚ ᱫᱟᱫᱟ ᱛᱟᱠᱚ, ᱱᱩᱠᱩ ᱠᱚᱣᱟᱜ ᱜᱚᱲᱚ ᱜᱚᱯᱚᱲᱚ ᱛᱮ ᱢᱤᱫ ᱫᱚᱢ ᱡᱟᱹᱨᱩᱲ ᱱᱚᱝᱠᱟ ᱜᱮ ᱡᱩᱢᱤᱫ ᱵᱚᱱ ᱤᱭᱟᱹᱭ ᱢᱟ᱾ ᱟᱨ ᱱᱤᱛ ᱱᱟᱦᱟᱜ ᱮᱛᱚᱦᱚᱵ ᱠᱟᱱᱟ, ᱱᱚᱣᱟ ᱠᱷᱚᱡ ᱟᱨ ᱫᱤᱱ ᱛᱮ ᱜᱟᱫᱮᱞ ᱛᱮ ᱜᱟᱫᱮᱞ ᱱᱚᱰᱮ ᱵᱚᱱ ᱡᱟᱨᱣᱟ ᱢᱟ᱾ ᱟᱨ ᱦᱤᱡᱩᱜ ᱠᱟᱱ ᱥᱚᱢᱚᱭ ᱡᱮᱢᱚᱱ ᱱᱚᱣᱟ ᱡᱟᱭᱜᱟ ᱨᱮᱜᱮ ᱯᱩᱨᱟᱹ ᱵᱩᱨᱩ ᱨᱮ ᱟᱵᱚᱨᱮᱱ ᱦᱚᱲ ᱠᱚ ᱛᱟᱦᱮᱱ ᱢᱟ, ᱜᱚᱴᱟ ᱵᱩᱨᱩ, ᱥᱤᱨᱯ ᱱᱤᱭᱟᱹ ᱟᱲᱮ ᱫᱚ ᱵᱟᱝ, ᱜᱚᱴᱟ ᱟᱲᱮ ᱯᱮᱨᱮᱡ ᱟᱛᱮ ᱟᱵᱚᱨᱮᱱ ᱦᱚᱲ ᱠᱚ ᱦᱤᱡᱩᱜ ᱢᱟ᱾ ᱟᱨ ᱱᱚᱰᱮ ᱱᱚᱝᱠᱟ ᱜᱮ ᱫᱮᱵᱟ ᱥᱮᱵᱟᱭ ᱵᱚᱱ, ᱟᱨ ᱡᱟᱛᱮ ᱦᱩᱭᱩᱜ ᱱᱚᱰᱮ ᱥᱤᱢ ᱥᱩᱠᱨᱤ ᱢᱮᱨᱚᱢ ᱡᱟᱛᱮ ᱜᱮᱵᱚᱱ ᱡᱟᱦᱟᱸᱭ ᱜᱮᱵᱚᱱ ᱤᱭᱟᱹ ᱠᱚ, ᱱᱚᱰᱮ ᱵᱚᱱ ᱥᱩᱲᱟᱹ ᱠᱚᱣᱟ, ᱵᱟᱦᱨᱮ ᱥᱩᱲᱟᱹ ᱞᱟᱹᱜᱤᱫ ᱞᱟᱛᱟᱨ ᱥᱮᱫ ᱵᱟᱝ ᱥᱮᱱ ᱦᱩᱭᱩᱜ ᱛᱟᱵᱚᱱᱟ᱾ ᱱᱚᱰᱮ ᱵᱚᱱ ᱡᱚᱢ ᱠᱚᱣᱟ, ᱱᱚᱰᱮ ᱵᱚᱱ ᱤᱭᱟᱹᱭᱟ᱾ ᱟᱨ ᱤᱱᱟᱹ ᱠᱟᱛᱮ ᱜᱮ ᱠᱤ ᱠᱷᱟᱹᱞᱤ ᱡᱩᱢᱤᱫ ᱨᱮᱭᱟᱜ ᱫᱚᱨᱠᱟᱨ᱾ ᱟᱨ ᱵᱟᱫ ᱵᱟᱹᱠᱤ ᱱᱤᱭᱟᱹ ᱜᱤᱧ ᱢᱮᱱᱟ, ᱟᱵᱚ ᱱᱚᱰᱮ ᱵᱟᱵᱟ ᱛᱟᱠᱚ ᱠᱚ ᱢᱮᱱᱟᱜ ᱠᱚᱣᱟ, ᱱᱟᱣᱟ ᱜᱤᱫᱽᱨᱟᱹ ᱠᱟᱱᱟᱞᱮ, ᱦᱩᱭ ᱫᱟᱲᱮᱭᱟᱜᱼᱟ ᱡᱟᱦᱟᱱᱟᱜ ᱨᱚᱲ ᱠᱚᱨᱮ ᱦᱚᱸ ᱵᱷᱩᱞ ᱦᱩᱭ ᱫᱟᱲᱮᱭᱟᱜᱼᱟ᱾ ᱪᱮᱫ ᱤᱫᱤᱭ ᱫᱟᱞᱮ ᱱᱤᱛ, ᱟᱞᱮ ᱥᱤᱠᱷᱱᱟᱹᱛ ᱨᱮᱜᱮ ᱢᱮᱱᱟᱜ ᱞᱮᱭᱟ, ᱪᱮᱫ ᱫᱟᱞᱮ, ᱨᱚᱲ ᱫᱟᱞᱮ, ᱵᱩᱡᱷᱟᱹᱣ ᱠᱚ ᱠᱟᱱᱟᱞᱮ, ᱟᱞᱮ ᱦᱚᱸᱞᱮ ᱵᱩᱡᱷᱟᱹᱣ ᱤᱫᱤᱭᱮᱫᱟ, ᱞᱟᱹᱴᱩ ᱴᱷᱮᱡ ᱦᱚᱸᱞᱮ ᱪᱮᱫ ᱫᱟ, ᱠᱟᱹᱴᱤᱡ ᱴᱷᱮᱡ ᱦᱚᱸᱞᱮ ᱪᱮᱫ ᱫᱟ, ᱪᱮᱫ ᱨᱮᱭᱟᱜ ᱥᱚᱢᱚᱭ ᱠᱟᱱ ᱛᱟᱞᱮᱭᱟ᱾ ᱟᱞᱮ ᱟᱜᱟᱨ ᱚᱱᱠᱟ ᱵᱷᱩᱞ ᱵᱚᱥ ᱱᱟᱥᱮᱱᱟᱜ ᱟᱜᱟᱨ ᱦᱟᱱᱛᱮ ᱱᱟᱛᱮ ᱞᱮ ᱪᱟᱞᱟᱜ ᱠᱟᱱᱟ, ᱛᱷᱚᱲᱟ ᱜᱟᱱ ᱟᱞᱮ ᱥᱮᱫ ᱜᱟᱹᱞᱛᱤ ᱦᱩᱭ ᱫᱟᱲᱮᱭᱟᱜᱼᱟ, ᱛᱚ ᱟᱯᱮ ᱠᱚ ᱢᱮᱱᱟᱜ ᱯᱮᱭᱟ ᱢᱟᱨᱜᱚᱫᱚᱨᱥᱚᱠ ᱨᱩᱯ ᱨᱮ, ᱟᱯᱮ ᱥᱟᱹᱨᱤ ᱰᱟᱦᱟᱨ ᱛᱮ ᱡᱟᱦᱟᱱᱟᱜ ᱢᱚᱡᱽ ᱰᱟᱦᱟᱨ ᱠᱟᱱ ᱚᱱᱟ ᱨᱮ ᱟᱹᱜᱩ ᱞᱮᱯᱮ, ᱟᱹᱭᱩᱨ ᱞᱮᱯᱮ᱾ ᱟᱯᱮ ᱠᱚᱣᱟᱜ ᱢᱟᱨᱜᱚᱫᱚᱨᱥᱚᱱ ᱛᱮ, ᱠᱚᱲᱟ ᱠᱚ ᱡᱩᱣᱟᱹᱱ ᱠᱚᱣᱟᱜ ᱫᱟᱲᱮ ᱛᱮ, ᱜᱚᱜᱚ ᱛᱟᱠᱚᱣᱟᱜ ᱟᱥᱤᱨᱵᱟᱫᱽ ᱛᱮ ᱡᱚᱛᱚ ᱦᱚᱲ ᱢᱤᱞᱟᱹᱣ ᱛᱮᱵᱚᱱ ᱛᱟᱦᱮᱱ ᱢᱟ, ᱢᱟᱨᱟᱝ ᱵᱩᱨᱩ ᱵᱚᱱ ᱫᱮᱣᱟ ᱥᱮᱣᱟᱭ ᱢᱟ, ᱡᱟᱦᱮᱨ ᱮᱨᱟ ᱵᱚᱱ ᱫᱮᱣᱟ ᱥᱮᱣᱟᱭ ᱢᱟ᱾ ᱟᱨ ᱦᱟᱢᱮᱥᱟ ᱱᱚᱝᱠᱟ ᱯᱩᱨᱟᱹ ᱥᱚᱢᱟᱡᱽ ᱨᱮ ᱦᱟᱨ ᱥᱚᱢᱚᱭ ᱡᱩᱢᱤᱫ ᱨᱮᱵᱚᱱ ᱛᱟᱦᱮᱱ ᱢᱟ᱾ ᱵᱟᱨ ᱵᱟᱨᱤᱧ ᱨᱚᱲᱟ, ᱟᱨ ᱢᱩᱪᱟᱹᱫ ᱨᱮ ᱱᱤᱭᱟᱹ ᱜᱤᱧ ᱢᱮᱱᱟ ᱠᱤ ᱡᱩᱢᱤ ᱡᱟᱭᱜᱟ ᱟᱹᱠᱷᱨᱤᱧ ᱵᱚᱱ ᱵᱚᱱᱫᱚ ᱪᱟᱵᱟᱭ ᱢᱟ᱾ ᱠᱟᱹᱴᱤᱡ ᱠᱟᱹᱴᱤᱡ ᱴᱟᱠᱟ ᱯᱚᱭᱥᱟ ᱛᱮ, 5000, 10,000, 20,000 ᱛᱮ ᱵᱟᱵᱚᱱ ᱟᱹᱠᱷᱨᱤᱧᱟ ᱟᱹᱰᱤ ᱜᱮ᱾ ᱟᱪᱪᱷᱟ, ᱢᱤᱫᱴᱮᱱ ᱡᱤᱱᱤᱥ, ᱱᱤᱛ ᱞᱟᱹᱴᱩ ᱞᱟᱹᱴᱩ ᱡᱟᱦᱟᱸᱭ ᱱᱚᱰᱮᱱ ᱠᱚ ᱢᱮᱱᱟᱜ ᱠᱚᱣᱟ, ᱵᱷᱟᱨᱚᱛ ᱨᱮᱵᱚᱱ ᱢᱮᱱ ᱠᱚᱣᱟ, ᱪᱷᱟᱹᱲᱤ ᱮᱴᱟᱜ ᱨᱮᱫᱚ, ᱢᱩᱠᱮᱥ ᱟᱢᱵᱟᱱᱤ, ᱚᱱᱤᱞ ᱟᱢᱵᱟᱱᱤ, ᱟᱰᱟᱱᱤ ᱢᱮᱱᱟᱜ ᱠᱚᱣᱟ ᱛᱚ᱾ ᱟᱪᱪᱷᱟ, ᱡᱤᱥ ᱫᱤᱱ ᱡᱩᱢᱤ ᱡᱟᱛᱮ ᱢᱮᱱᱟᱜᱼᱟ, ᱱᱚᱣᱟ ᱡᱚᱱᱥᱚᱝᱠᱷᱭᱟ ᱱᱚᱝᱠᱟ ᱵᱟᱹᱲᱛᱤ ᱤᱫᱤᱜ ᱠᱟᱱᱟ ᱠᱤ ᱯᱮᱨᱮᱡ ᱤᱫᱤᱜ ᱠᱟᱱᱟ ᱡᱟᱭᱜᱟ᱾ ᱛᱟᱭᱚᱢ ᱫᱟᱨᱟᱢ ᱯᱮ ᱧᱮᱞᱟ ᱱᱚᱰᱮ ᱡᱟᱭᱜᱟ ᱵᱟᱝ ᱛᱟᱦᱮᱸ ᱞᱮᱱᱟ, ᱱᱤᱛ ᱪᱮᱫ ᱞᱮᱠᱟ ᱠᱚ ᱯᱮᱨᱮᱡ ᱤᱫᱤ ᱠᱮᱫᱟ ᱞᱟᱛᱟᱨ ᱨᱮ, ᱚᱱᱠᱟ ᱜᱚᱴᱟ ᱟᱛᱳ ᱟᱛᱳ ᱵᱟᱡᱟᱨ ᱵᱟᱡᱟᱨ ᱠᱚ ᱯᱮᱨᱮᱡᱟ᱾ ᱟᱨ ᱡᱚᱛᱚ ᱠᱷᱚᱱ ᱡᱟᱹᱥᱛᱤ ᱱᱚᱣᱟ ᱫᱤᱥᱚᱢ ᱨᱮ ᱡᱩᱢᱤ ᱡᱟᱭᱜᱟ ᱟᱹᱫᱤᱵᱟᱹᱥᱤ ᱴᱷᱮᱱ ᱢᱮᱱᱟᱜᱼᱟ, ᱦᱚᱲ ᱦᱚᱯᱚᱱ ᱠᱚ ᱴᱷᱮᱱ ᱢᱮᱱᱟᱜᱼᱟ᱾ ᱛᱚ ᱢᱟ ᱵᱩᱡᱷᱟᱹᱣ ᱯᱮ, ᱡᱤᱛᱱᱟ ᱵᱟᱲᱟ ᱠᱳᱭ ᱵᱷᱤ ᱟᱢᱤᱨ ᱟᱫᱢᱤ ᱦᱳ, ᱡᱟᱛᱮ ᱞᱟᱹᱴᱩ ᱩᱱᱤ ᱢᱟᱨᱟᱝ ᱥᱟᱦᱮᱵ ᱠᱟᱱᱟᱭ, ᱡᱟᱛᱮ ᱞᱟᱹᱴᱩ ᱞᱟᱹᱴᱩ ᱵᱤᱞᱰᱤᱝ ᱨᱮ ᱛᱟᱦᱮᱱ ᱠᱟᱱ, ᱩᱱᱤ ᱡᱚᱢ ᱞᱟᱹᱜᱤᱫ ᱩᱱᱤ ᱫᱚ ᱥᱟᱹᱭ ᱫᱟᱠᱟ ᱜᱮ ᱡᱚᱢᱟ, ᱥᱟᱹᱭ ᱯᱤᱴᱷᱟᱹ ᱜᱮ ᱡᱚᱢᱟ᱾ ᱛᱚ ᱵᱩᱡᱽ ᱯᱮ, ᱞᱟᱹᱴᱩ ᱞᱟᱹᱴᱩ ᱵᱤᱞᱰᱤᱝ ᱠᱟᱛᱮ ᱪᱮᱫ ᱮᱢ ᱪᱮᱠᱟᱭᱟ? ᱵᱤᱞᱰᱤᱝ ᱪᱮᱛᱟᱱ ᱨᱮ ᱚᱱᱟ ᱪᱷᱟᱫᱽ ᱨᱮ ᱫᱟᱠᱟ, ᱦᱩᱲᱩᱢ ᱨᱚᱦᱚᱭᱟ ᱥᱮ ᱪᱮᱫ ᱦᱳ? ᱥᱮ ᱪᱷᱟᱫᱽ ᱨᱮ ᱤᱭᱟᱹᱢ ᱪᱟᱥᱟ, ᱡᱟᱦᱟᱱᱟᱜ ᱟᱹᱞᱩ ᱵᱮᱸᱜᱟᱲᱮᱢ ᱪᱟᱥᱟ, ᱛᱤᱱᱟᱹᱜ ᱮᱢ ᱤᱭᱟᱹ ᱫᱟᱲᱮᱭᱟᱜᱼᱟ? ᱤᱭᱟᱹ ᱞᱟᱹᱜᱤᱫ ᱫᱚ ᱥᱟᱹᱭ ᱟᱢᱟᱜ ᱡᱩᱢᱤ ᱡᱟᱭᱜᱟ ᱨᱮᱜᱮ ᱦᱮᱡ ᱦᱩᱭᱩᱜ ᱛᱟᱢᱟ, ᱞᱟᱛᱟᱨ ᱱᱚᱣᱟ ᱫᱷᱩᱲᱤ ᱫᱷᱟᱹᱨᱛᱤ ᱨᱮᱜᱮ ᱦᱩᱭᱩᱜ ᱛᱟᱢᱟ᱾ ᱛᱚ ᱠᱷᱟᱹᱞᱤ ᱡᱩᱢᱤ ᱵᱚᱱ ᱵᱟᱧᱪᱟᱣᱟ ᱵᱟᱝ, ᱧᱮᱞ ᱯᱮ, ᱦᱩᱫᱤᱥ ᱟᱵᱚᱱ 50 ᱥᱟᱞ ᱛᱟᱭᱚᱢ ᱟᱵᱚᱣᱟᱜ ᱥᱟᱱᱛᱟᱲ ᱥᱚᱢᱟᱡᱽ ᱚᱠᱟᱨᱮ ᱪᱟᱞᱟᱜᱼᱟ, ᱚᱱᱟ ᱦᱩᱫᱤᱥ ᱠᱟᱛᱮ ᱡᱚᱛᱚ ᱡᱩᱣᱟᱹᱱ ᱠᱚᱲᱟ ᱠᱚᱵᱚᱱ ᱞᱟᱦᱟᱜᱼᱟ, ᱡᱚᱛᱚ ᱜᱚᱜᱚ ᱛᱟᱠᱚ, ᱵᱟᱵᱟ ᱛᱟᱠᱚ, ᱚᱱᱟ ᱦᱩᱫᱤᱥ ᱠᱟᱛᱮ ᱵᱚᱱ ᱛᱟᱲᱟᱢᱟ ᱠᱤ ᱱᱤᱛ ᱠᱷᱚᱱ 50 ᱥᱟᱞ ᱵᱟᱫ ᱟᱵᱚ ᱚᱠᱟᱨᱮ ᱵᱚᱱ ᱛᱟᱦᱮᱱᱟ, ᱱᱤᱛ ᱠᱷᱚᱱ 50 ᱥᱟᱞ ᱵᱟᱫ ᱟᱵᱚᱣᱟᱜ ᱥᱛᱷᱤᱛᱤ ᱚᱠᱟᱨᱮ ᱛᱟᱦᱮᱱᱟ᱾ ᱧᱮᱞᱟᱢ, ᱢᱚᱡᱽ ᱛᱮᱵᱚᱱ ᱠᱟᱹᱢᱤᱭᱟ, ᱡᱟᱛᱮ ᱜᱮ ᱵᱟᱦᱨᱮ ᱵᱚᱱ ᱪᱟᱞᱟᱜ ᱠᱟᱱ, ᱵᱟᱦᱨᱮ ᱠᱟᱹᱢᱤ, ᱟᱯᱱᱟᱨ ᱴᱷᱮᱱ ᱱᱚᱰᱮ ᱜᱮ ᱟᱯᱱᱟᱨ ᱨᱮᱱ ᱦᱚᱲ ᱞᱟᱦᱟ ᱠᱟᱛᱮ ᱟᱯᱱᱟᱨ ᱨᱮᱱ ᱦᱚᱲ ᱵᱚᱱ ᱪᱟᱥᱟ ᱵᱟᱥᱟ, ᱞᱟᱦᱟᱜ ᱟᱵᱚᱱ, ᱟᱨ ᱟᱛᱳ ᱚᱲᱟᱜ ᱨᱮ ᱥᱟᱶᱛᱮ ᱛᱟᱦᱮᱸ ᱠᱟᱛᱮ ᱜᱮᱵᱚᱱ ᱞᱟᱦᱟᱜ ᱢᱟ᱾ ᱟᱨ ᱡᱩᱢᱤ, ᱡᱟᱦᱟᱸ ᱛᱤᱥ ᱜᱮ ᱡᱩᱢᱤ ᱟᱹᱠᱷᱨᱤᱧ ᱵᱚᱱ ᱵᱚᱱᱫᱚ ᱠᱮᱫᱟ, ᱞᱟᱹᱭ ᱢᱮ ᱟᱫᱷᱟ ᱞᱟᱹᱲᱦᱟᱹᱭ ᱫᱚ ᱱᱚᱰᱮ ᱜᱮᱵᱚᱱ ᱡᱤᱛᱟᱹᱜ ᱠᱟᱱᱟ᱾ ᱚᱱᱟᱛᱮ ᱡᱚᱛᱚ ᱴᱷᱮᱱ ᱛᱤ ᱡᱚᱲᱟᱣ ᱠᱟᱛᱮ ᱤᱧ ᱱᱮᱦᱚᱨᱚᱜ ᱠᱟᱱᱟ ᱠᱤ ᱡᱩᱢᱤ ᱡᱟᱭᱜᱟ ᱟᱹᱠᱷᱨᱤᱧ ᱵᱚᱱ ᱵᱚᱱᱫᱚ ᱪᱟᱵᱟᱭ ᱢᱟ᱾ ᱟᱨ ᱡᱟᱦᱟᱸᱭ ᱜᱮ ᱟᱛᱳ ᱨᱮ ᱡᱟᱦᱟᱸᱭ ᱜᱮ ᱚᱱᱠᱟ ᱥᱟᱠᱲᱟ ᱠᱟᱛᱮ ᱡᱟᱦᱟᱸᱭ ᱟᱜᱟᱨ ᱚᱱᱠᱟ ᱡᱩᱢᱤ ᱡᱟᱭᱜᱟ ᱠᱚ ᱨᱮᱡ ᱵᱚᱱᱟ, ᱛᱚ ᱯᱩᱨᱟᱹ ᱦᱚᱲ ᱟᱵᱚ ᱢᱤᱞᱟᱹᱣ ᱠᱟᱛᱮ ᱚᱸᱰᱮ ᱠᱷᱚᱡ ᱡᱟᱦᱟᱸᱭ ᱜᱮ ᱚᱱᱠᱟᱱ ᱦᱚᱲ ᱛᱟᱦᱮᱱ, ᱩᱱᱠᱩ ᱵᱟᱹᱭᱨᱤ ᱞᱟᱜᱟ ᱧᱤᱨ ᱠᱟᱛᱮ ᱚᱱᱟ ᱡᱟᱭᱜᱟ ᱵᱚᱱ ᱵᱟᱧᱪᱟᱣ ᱫᱚᱦᱚᱭ ᱢᱟ᱾ ᱟᱨ ᱚᱱᱟ ᱡᱟᱭᱜᱟ ᱫᱚ ᱟᱵᱚ ᱴᱷᱮᱱ ᱥᱚᱢᱟᱡᱽ ᱨᱮ ᱦᱚᱲ ᱴᱷᱮᱱ ᱜᱮ ᱛᱟᱦᱮᱱ ᱢᱟ᱾ ᱟᱨ ᱟᱭᱢᱟ ᱟᱨᱦᱚᱸ ᱫᱟᱫᱟ ᱛᱟᱠᱚ ᱢᱮᱱᱟᱜ ᱠᱚᱣᱟ, ᱤᱱᱟᱹᱜ ᱜᱤᱧ ᱨᱚᱲᱟ᱾ ᱱᱤᱛ ᱨᱟᱹᱥᱠᱟᱹ ᱞᱟᱹᱜᱤᱫ ᱦᱚᱸ ᱱᱤᱛ ᱟᱯᱮ ᱱᱤᱛ ᱦᱟᱸᱜ ᱟᱹᱰᱤ ᱡᱟᱹᱥᱛᱤᱧ ᱨᱚᱲ ᱟᱠᱟᱫ ᱟᱨ ᱛᱤᱸᱜᱩ ᱠᱟᱛᱮ ᱦᱟᱱᱛᱮ ᱪᱟᱞᱟᱜ ᱯᱮ ᱫᱩᱲᱩᱵᱼᱟ᱾ ᱵᱟᱵᱚᱱ ᱦᱮᱣᱟ ᱟᱠᱟᱱᱟ ᱢᱤᱫ ᱡᱟᱭᱜᱟ ᱫᱩᱲᱩᱵ ᱠᱟᱛᱮ ᱚᱱᱠᱟ ᱨᱚᱲ ᱟᱸᱡᱚᱢ, ᱟᱵᱚ ᱠᱟᱛᱷᱟ ᱯᱟᱥᱱᱟᱣ ᱦᱟᱹᱴᱤᱧ ᱵᱟᱵᱚᱱ ᱦᱮᱣᱟ ᱟᱠᱟᱱᱟ᱾ ᱛᱚ ᱫᱷᱤᱨᱮ ᱫᱷᱤᱨᱮ ᱵᱚᱱ ᱪᱮᱫᱟ, ᱠᱳᱭ ᱫᱤᱠᱠᱟᱛ ᱵᱟᱹᱱᱩᱜᱼᱟ᱾ ᱡᱚᱛᱚ ᱱᱚᱝᱠᱟ ᱫᱷᱤᱨᱮ ᱫᱷᱤᱨᱮ ᱵᱚᱱ ᱪᱮᱫ ᱤᱫᱤᱭᱟ᱾ ᱟᱹᱰᱤ ᱟᱹᱰᱤ ᱥᱟᱨᱦᱟᱣ, ᱤᱧ ᱥᱮᱫ ᱠᱷᱚᱱ ᱦᱩᱞ ᱡᱚᱦᱟᱨ, ᱡᱚᱦᱟᱨ ᱢᱟᱨᱟᱝ ᱵᱩᱨᱩ᱾ ᱟᱹᱰᱤ ᱟᱹᱰᱤ ᱥᱟᱨᱦᱟᱣ᱾